ᱵᱮᱱᱟᱣ ᱫᱟᱹᱧ, ᱦᱮᱸ᱾ ᱛᱤᱦᱤᱧ ᱱᱩᱠᱩ ᱠᱚ ᱠᱚᱲᱟ ᱯᱮ ᱧᱮᱞᱮᱫ ᱠᱚ, ᱱᱩᱠᱩ ᱥᱟᱞᱵᱟᱜᱟᱱ ᱥᱟᱱᱛᱟᱞ ᱭᱩ, ᱛᱤᱦᱤᱧ ᱱᱩᱠᱩ ᱠᱚᱲᱟ ᱠᱚᱯᱮ ᱧᱮᱞᱮᱫ ᱠᱚ, ᱱᱩᱠᱩ ᱥᱟᱞᱵᱟᱜᱟᱱ ᱥᱟᱱᱛᱟᱞᱤ ᱭᱩᱵᱟ ᱥᱯᱳᱨᱴᱤᱝ ᱠᱞᱟᱵᱽ ᱨᱮᱱ ᱠᱚᱲᱟ ᱠᱚ ᱠᱟᱱᱟ ᱠᱚ᱾ ᱟᱨ ᱛᱤᱦᱤᱧ ᱱᱚᱰᱮ ᱠᱚ ᱡᱟᱣᱨᱟ ᱠᱟᱱᱟ᱾ ᱛᱚ ᱢᱤᱫᱴᱮᱱ ᱠᱟᱛᱷᱟ ᱨᱟᱠᱟᱵ ᱮᱱᱟ, ᱡᱟᱦᱟᱸ ᱫᱚ ᱚᱠᱚᱭ ᱠᱚ ᱠᱚᱲᱟ ᱢᱟᱱᱮ ᱵᱟᱠᱚ ᱥᱩᱨᱩᱜᱚᱜ ᱠᱟᱱᱟ, ᱦᱮᱸ, ᱵᱟᱠᱚ ᱥᱩᱨᱩᱜᱚᱜ ᱠᱟᱱᱟ, ᱩᱱᱠᱩ ᱠᱚ ᱢᱮᱛᱟᱜ ᱠᱚᱣᱟ ᱡᱮ ᱟᱯᱮ ᱪᱟᱸᱫᱟ ᱵᱟᱯᱮ ᱮᱢ ᱫᱟᱲᱮᱭᱟᱜᱼᱟ, ᱴᱷᱤᱠ ᱜᱮᱭᱟ, ᱢᱮᱱᱠᱷᱟᱱ ᱛᱟᱦᱚᱸ ᱟᱯᱮ ᱫᱚ ᱥᱩᱨᱩᱜ ᱛᱟᱵᱚᱱ ᱯᱮ, ᱥᱩᱨᱩᱜ ᱛᱟᱵᱚᱱ ᱯᱮ᱾ ᱠᱟᱨᱚᱱ ᱫᱚ ᱪᱮᱫᱟᱜ? ᱧᱮᱞ ᱯᱮ, ᱥᱩᱨ ᱞᱮᱱ ᱠᱷᱟᱡ ᱯᱮ ᱪᱤᱠᱟᱹᱜᱼᱟ ᱡᱮ ᱢᱤᱫᱴᱮᱱ ᱢᱚᱱᱳᱵᱚᱞ ᱰᱷᱮᱨᱚᱜᱼᱟ᱾ ᱢᱚᱱᱳᱵᱚᱞ ᱪᱮᱫ ᱞᱮᱠᱟᱭ ᱫᱷᱚᱨᱟ ᱠᱟᱜ, ᱢᱤᱫᱴᱮᱡ ᱡᱤᱱᱤᱥ ᱤᱧ ᱞᱟᱹᱭ ᱟᱯᱮ ᱠᱟᱱᱟ ᱡᱮ ᱵᱤᱡᱽᱱᱮᱥᱢᱮᱱ ᱞᱟᱹᱴᱩ ᱞᱟᱹᱴᱩ ᱟᱢᱵᱟᱱᱤ ᱞᱮᱠᱟᱱ ᱠᱚ ᱥᱮ ᱱᱩᱠᱩ ᱟᱨᱦᱚᱸ ᱜᱟᱹᱰᱤ ᱨᱮᱱ ᱢᱟᱹᱞᱤᱠ ᱥᱮ ᱞᱟᱹᱴᱩ ᱞᱟᱹᱴᱩ ᱨᱮᱱ ᱢᱟᱹᱞᱤᱠ ᱥᱮ ᱴᱟᱴᱟ ᱨᱮᱱ, ᱵᱤᱨᱞᱟ ᱨᱮᱱ ᱱᱩᱠᱩ ᱠᱚ ᱢᱟᱹᱞᱤᱠ ᱠᱚ ᱧᱮᱞ ᱠᱚᱣᱟ, ᱱᱩᱠᱩ ᱠᱚ ᱫᱩᱲᱩᱵᱚᱜᱼᱟ ᱠᱚ, ᱪᱮᱫ ᱞᱟᱹᱜᱤᱫ ᱢᱤᱴᱤᱝ ᱟᱠᱚ ᱡᱮ ᱟᱨᱦᱚᱸ ᱡᱟᱦᱟᱱᱟᱜ ᱱᱟᱣᱟ ᱯᱞᱮᱱᱤᱝ ᱩᱰᱩᱠᱚᱜᱼᱟ ᱥᱮ ᱪᱮᱫ᱾ ᱛᱚ ᱱᱚᱝᱠᱟ ᱜᱮ ᱱᱩᱠᱩᱣᱟᱜ ᱠᱟᱛᱷᱟ ᱦᱚᱸ ᱛᱟᱦᱮᱸ ᱠᱟᱱᱟ ᱡᱮ ᱟᱯᱮ ᱱᱚᱝᱠᱟ ᱯᱮ ᱦᱮᱡ ᱞᱮᱱᱠᱷᱟᱡ ᱚᱠᱚᱭ ᱠᱚ ᱦᱚᱭᱛᱳ ᱴᱟᱠᱟ ᱚᱠᱚᱭ ᱴᱷᱮᱡ ᱵᱟᱹᱱᱩᱜ ᱛᱟᱭᱟ, ᱯᱟᱲᱦᱟᱜ ᱠᱟᱱᱟᱭ, ᱴᱟᱠᱟ ᱯᱚᱭᱥᱟ ᱵᱟᱹᱱᱩᱜ ᱛᱟᱭᱟ, ᱦᱚᱭᱛᱳ ᱵᱟᱭ ᱥᱩᱨᱩᱜ ᱠᱟᱱᱟ ᱞᱟᱡᱟᱣ ᱛᱮ᱾ ᱛᱚ ᱩᱱᱤ ᱥᱩᱨ ᱞᱮᱱᱠᱷᱟᱡ ᱪᱤᱠᱟᱹᱜᱼᱟ ᱡᱮ ᱩᱱᱤ ᱴᱷᱮᱡ ᱠᱷᱚᱡ ᱡᱟᱦᱟᱸ ᱫᱤᱢᱟᱜᱽ ᱦᱤᱡᱩᱜᱼᱟ ᱥᱮ ᱡᱟᱦᱟᱱᱟᱜ ᱢᱤᱫᱴᱮᱱ ᱠᱟᱛᱷᱟ, ᱯᱞᱮᱱᱤᱝ ᱞᱮᱠᱟᱱ ᱠᱟᱛᱷᱟᱭ ᱩᱰᱩᱠᱟ, ᱚᱱᱟ ᱠᱟᱛᱷᱟ ᱛᱮ ᱦᱚᱭᱛᱳ ᱠᱞᱟᱵᱽ ᱞᱟᱦᱟ ᱫᱟᱲᱮᱭᱟᱜ ᱠᱟᱱᱟ᱾ ᱛᱚ ᱱᱚᱣᱟ ᱜᱮ ᱵᱮᱱᱟᱣ ᱨᱮᱭᱟᱜ ᱩᱫᱽᱫᱮᱥᱥᱚ ᱛᱟᱦᱮᱸ ᱠᱟᱱᱟ ᱵᱷᱤᱰᱤᱭᱳ, ᱡᱮ ᱱᱚᱜᱼᱚᱭ ᱠᱞᱟᱵᱽ ᱨᱮᱱ ᱠᱚᱲᱟ, ᱡᱚᱛᱚ ᱟᱛᱳ ᱨᱮᱜᱮ ᱠᱞᱟᱵᱽ ᱢᱮᱱᱟᱜᱼᱟ, ᱛᱚ ᱠᱞᱟᱵᱽ ᱨᱮᱱ ᱠᱚᱲᱟ ᱦᱚᱸ ᱚᱱᱠᱟ ᱚᱠᱚᱭ ᱠᱚ ᱦᱚᱭᱛᱳ ᱵᱟᱯᱮ ᱥᱩᱨᱩᱜᱼᱟ, ᱠᱤᱱᱛᱩ ᱟᱯᱮ ᱫᱚ ᱥᱩᱨᱩᱜ ᱯᱮ ᱟᱨ ᱯᱞᱮᱱᱤᱝ ᱞᱟᱹᱭ ᱯᱮ᱾ ᱯᱞᱮᱱᱤᱝ ᱞᱮᱠᱷᱟᱡ ᱜᱮᱯᱮ ᱟᱯᱮ ᱠᱞᱟᱵᱽ ᱚᱲᱟᱜ ᱯᱮ ᱵᱮᱱᱟᱣ ᱫᱟᱲᱮᱭᱟᱜᱼᱟ᱾ ᱧᱮᱞ ᱯᱮ, ᱚᱱᱠᱟ ᱞᱮᱠᱟᱛᱮ ᱱᱩᱠᱩ ᱠᱞᱟᱵᱽ ᱚᱲᱟᱜ ᱠᱚ ᱵᱮᱱᱟᱣ ᱫᱟᱠᱚ, ᱦᱟᱱᱮ ᱯᱮ ᱧᱮᱞ ᱧᱟᱢᱮᱫ ᱠᱟᱱ ᱜᱮᱭᱟ, ᱠᱞᱟᱵᱽ ᱚᱲᱟᱜ ᱠᱚ ᱵᱮᱱᱟᱣ ᱫᱟᱠᱚ᱾ ᱛᱚ ᱡᱟᱭᱦᱳᱠ, ᱱᱚᱝᱠᱟ ᱜᱮ ᱟᱯᱮ ᱢᱤᱫ ᱡᱩᱢᱤᱫ ᱛᱮ ᱛᱟᱦᱮᱱ ᱛᱟᱵᱚᱱ ᱯᱮ ᱠᱞᱟᱵᱽ ᱨᱮ ᱟᱨ ᱵᱮᱥ ᱛᱮ ᱛᱟᱦᱮᱱ ᱛᱟᱵᱚᱱ ᱯᱮ᱾ ᱟᱨ ᱦᱮᱸ, ᱢᱩᱪᱟᱹᱫ ᱨᱮ ᱱᱤᱭᱟᱹ ᱜᱤᱧ ᱢᱮᱱᱟ, ᱱᱤᱭᱟᱹ ᱵᱷᱤᱰᱤᱭᱳ ᱫᱚ ᱰᱷᱮᱨ ᱠᱷᱚᱱ ᱰᱷᱮᱨ ᱥᱮᱭᱟᱨ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾